ᱟᱨ ᱚᱠᱚᱭ ᱠᱚ ᱡᱩᱫᱤ ᱱᱚᱣᱟ ᱦᱟᱱᱟᱥ ᱵᱟᱯᱮ ᱵᱟᱲᱟᱭᱟ, ᱟᱨ ᱚᱱᱟ ᱦᱟᱱᱟᱥ ᱢᱟ ᱱᱟᱦᱟᱜ ᱵᱟᱠᱚ ᱵᱩᱡᱷᱟᱹᱣ ᱫᱟᱲᱮᱭᱟᱜ ᱠᱟᱱᱟ, ᱛᱚ ᱚᱱᱟ ᱠᱟᱹᱴᱤᱡ ᱠᱷᱩᱞᱟᱹ ᱠᱷᱩᱞᱤ ᱧᱚᱜ ᱞᱟᱹᱭ ᱟᱠᱚ ᱛᱟᱵᱚᱱ ᱵᱤᱱ᱾ ᱚᱱᱟ ᱫᱚ ᱱᱚᱝᱠᱟ ᱱᱟᱦᱟᱜ ᱚᱠᱚᱭ ᱵᱮᱥ ᱛᱮᱠᱚ ᱜᱚᱡ ᱟᱠᱟᱱᱟ ᱠᱚ, ᱜᱚᱡ ᱜᱩᱨ ᱟᱠᱟᱱᱟ ᱠᱚ, ᱩᱱᱠᱩ ᱫᱚ ᱱᱟᱦᱟᱜ ᱪᱩᱲᱟᱹᱢᱩᱱᱤ ᱛᱩᱯᱩᱱᱟᱹᱭ ᱜᱷᱟᱴ, ᱱᱚᱸᱰᱮ ᱜᱮ ᱡᱟᱝ ᱵᱟᱦᱟ ᱠᱚ ᱟᱹᱛᱩᱭᱮᱫᱼᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱝ ᱥᱟᱶᱛᱟ ᱦᱚᱲ ᱠᱚ ᱦᱮᱡ ᱟᱠᱟᱱᱟ ᱠᱚ᱾ ᱟᱫᱚ ᱵᱚᱭᱦᱟ ᱠᱚ, ᱱᱤᱛᱚᱜ ᱥᱮᱴᱮᱨ ᱦᱩᱭᱱᱟ ᱫᱮᱣ ᱵᱨᱤᱡᱽ, ᱯᱮ ᱧᱮᱞ ᱫᱟᱲᱮᱭᱟᱜ ᱠᱟᱱ ᱛᱟᱵᱚᱱᱟ ᱫᱮᱣ ᱵᱨᱤᱡᱽ᱾ ᱱᱚᱣᱟ ᱫᱚ ᱱᱚᱱᱛᱮ ᱦᱩᱭᱩᱜ ᱠᱟᱱᱟ ᱠᱩᱸᱰᱟᱹᱵᱟᱹᱭ ᱟᱨ ᱦᱟᱱᱛᱮ ᱦᱩᱭᱩᱜ ᱠᱟᱱᱟ ᱢᱟᱱᱤᱠᱯᱩᱨ᱾ ᱟᱨ ᱵᱮᱠᱜᱨᱟᱣᱩᱱᱰ ᱨᱮᱯᱮ ᱧᱮᱞ ᱫᱟᱲᱮᱭᱟᱜ ᱠᱟᱱ ᱛᱟᱵᱚᱱᱟ ᱠᱩᱵᱤ ᱦᱩᱲᱤ, ᱢᱮᱱᱟᱜᱼᱟ, ᱚᱱᱟ ᱠᱚ ᱪᱷᱩᱴᱟᱹᱣ ᱠᱟᱱᱟ᱾ ᱢᱟᱨᱟᱝ ᱵᱩᱨᱩ ᱦᱤᱞ, ᱦᱤᱞ, ᱢᱟᱨᱟᱝ ᱵᱩᱨᱩ ᱦᱤᱞ᱾ ᱟᱨ ᱱᱚᱣᱟ ᱦᱩᱭᱩᱜ ᱠᱟᱱᱟ ᱚᱱᱟ ᱥᱴᱮᱯ ᱡᱟᱦᱟᱸ ᱫᱚ ᱢᱚᱱᱫᱤᱨ ᱥᱮᱫ ᱪᱟᱞᱟᱣ ᱟᱠᱟᱱᱟ᱾ ᱛᱚ ᱟᱵᱚ ᱦᱟᱸᱜ ᱵᱚ ᱪᱟᱞᱟᱜ ᱠᱟᱱᱟ ᱵᱚᱱ ᱱᱤᱛᱚᱜ᱾ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱛᱮᱦᱮᱧᱟᱜ ᱰᱮᱴ ᱦᱩᱭᱩᱜ ᱠᱟᱱᱟ 17/1/2024᱾ ᱟᱨ ᱛᱮᱦᱮᱧ ᱫᱚ ᱱᱟᱜ ᱦᱩᱭᱩᱜ ᱠᱟᱱᱟ ᱫᱮᱵᱚᱠᱩᱱᱰ ᱨᱮ ᱢᱩᱠᱟᱹᱢ ᱦᱩᱭᱩᱜ ᱠᱟᱱᱟ, ᱢᱮᱞᱟ ᱦᱩᱭᱩᱜ ᱠᱟᱱᱟ, ᱢᱩᱠᱟᱹᱢ ᱠᱚ ᱦᱩᱭᱩᱜ ᱠᱟᱱᱟ, ᱡᱤᱞᱤᱧ ᱰᱟᱦᱟᱨ ᱠᱷᱚᱱᱟᱜ ᱠᱚ ᱪᱟᱞᱟᱜ ᱠᱟᱱᱟ᱾ ᱛᱚ ᱟᱞᱮ ᱚᱲᱟᱜ ᱠᱷᱚᱱ ᱦᱚᱸ ᱱᱟᱜ ᱢᱟᱨᱟᱝᱵᱟ ᱦᱚᱲ ᱛᱮᱦᱮᱧ ᱡᱤᱞᱤᱧ ᱰᱟᱦᱟᱨ ᱠᱚ ᱤᱫᱤ ᱠᱟᱫᱮᱭᱟ ᱠᱚ᱾ ᱛᱚ ᱚᱱᱟ ᱵᱷᱤᱰᱤᱭᱳ ᱠᱚᱧ ᱫᱮᱠᱷᱟᱣ ᱟᱯᱮ ᱠᱟᱱ ᱛᱟᱵᱚᱱᱟ ᱱᱟᱦᱟᱜ᱾ ᱟᱨ ᱟᱹᱞᱤᱧ ᱦᱚᱸ ᱱᱟᱜ ᱚᱸᱰᱮ ᱜᱮᱞᱤᱧ ᱪᱟᱞᱟᱜ ᱠᱟᱱᱟ, ᱱᱚᱛᱮ ᱨᱮ ᱵᱟᱹᱵᱩ ᱜᱤᱫᱽᱨᱟᱹ ᱢᱮᱱᱟᱭᱟ᱾ ᱟᱨ ᱤᱧ ᱥᱚᱡᱽ ᱠᱟᱛᱮ ᱱᱤᱛᱚᱜ ᱫᱚ ᱱᱟᱦᱟᱜ ᱱᱚᱜᱼᱚᱭ ᱟᱞᱮ ᱴᱚᱞᱟ ᱠᱩᱞᱦᱤ ᱢᱩᱪᱟᱹᱫ ᱞᱤᱧ ᱥᱮᱴᱮᱨ ᱟᱠᱟᱫᱼᱟ᱾ ᱛᱚ ᱪᱟᱞᱟᱜ ᱟᱹᱞᱤᱧ ᱱᱟᱦᱟᱜ ᱫᱮᱵᱚᱠᱩᱱᱰ ᱞᱤᱧ ᱪᱟᱞᱟᱣ ᱧᱚᱜᱚᱜᱼᱟ, ᱤᱱᱟᱹ ᱯᱚᱨᱮ ᱚᱠᱟᱨᱮ ᱦᱟᱸᱜ ᱡᱟᱝ ᱵᱟᱦᱟ ᱠᱚ ᱟᱹᱛᱩᱭᱮᱫᱼᱟ ᱠᱚ, ᱟᱨ ᱡᱤᱞᱤᱧ ᱰᱟᱦᱟᱨ ᱠᱚ ᱥᱮᱱᱚᱜ ᱠᱟᱱᱟ, ᱚᱸᱰᱮ ᱵᱚ ᱥᱮᱱ ᱦᱤᱡᱩᱜᱼᱟ, ᱚᱱᱟ ᱠᱚᱧ ᱫᱮᱠᱷᱟᱣ ᱦᱚᱪᱚ ᱟᱯᱮ ᱛᱟᱵᱚᱱᱟ᱾ ᱤᱱᱟᱹ ᱯᱚᱨᱮ ᱱᱟᱦᱟᱜ ᱜᱮᱴ ᱥᱮᱱ ᱨᱮ ᱢᱮᱞᱟ ᱦᱩᱭᱩᱜ ᱠᱟᱱᱟ, ᱛᱚ ᱚᱱᱟ ᱢᱮᱞᱟ ᱠᱚ ᱱᱟᱦᱟᱜ ᱵᱚ ᱫᱟᱬᱟᱱᱟᱵᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱡᱚᱛᱚᱣᱟᱜ ᱤᱧ ᱫᱮᱠᱷᱟᱣ ᱟᱯᱮ ᱛᱟᱵᱚᱱᱟ᱾ ᱛᱚ ᱪᱚᱞᱚ ᱵᱚ, ᱱᱤᱛᱚᱜ ᱵᱚ ᱪᱟᱞᱟᱜ ᱟᱵᱚ ᱫᱮᱵᱚᱠᱩᱱᱰ ᱢᱮᱱ ᱜᱮᱴ, ᱚᱸᱰᱮ ᱠᱷᱚᱱ ᱱᱟᱦᱟᱜ ᱵᱚ ᱮᱱᱴᱨᱤ ᱟᱵᱚ ᱵᱷᱤᱛᱤᱨ ᱥᱮᱱ᱾ ᱟᱫᱚ ᱵᱚᱭᱦᱟ ᱠᱚ, ᱱᱤᱛᱚᱜ ᱥᱮᱴᱮᱨ ᱦᱩᱭᱱᱟ ᱫᱮᱣ ᱵᱨᱤᱡᱽ, ᱯᱮ ᱧᱮᱞ ᱫᱟᱲᱮᱭᱟᱜ ᱠᱟᱱ ᱛᱟᱵᱚᱱᱟ ᱫᱮᱣ ᱵᱨᱤᱡᱽ᱾ ᱱᱚᱣᱟ ᱫᱚ ᱱᱚᱱᱛᱮ ᱦᱩᱭᱩᱜ ᱠᱟᱱᱟ ᱠᱩᱸᱰᱟᱹᱵᱟᱹᱭ ᱟᱨ ᱦᱟᱱᱛᱮ ᱦᱩᱭᱩᱜ ᱠᱟᱱᱟ ᱢᱟᱱᱤᱠᱯᱩᱨ᱾ ᱟᱨ ᱵᱮᱠᱜᱨᱟᱣᱩᱱᱰ ᱨᱮᱯᱮ ᱧᱮᱞ ᱫᱟᱲᱮᱭᱟᱜ ᱠᱟᱱ ᱛᱟᱵᱚᱱᱟ ᱠᱩᱵᱤ ᱦᱩᱲᱤ᱾ ᱟᱨ ᱪᱮᱫ ᱞᱮᱠᱟ ᱤᱧ ᱡᱟᱦᱟᱸ ᱞᱮᱠᱟᱧ ᱞᱟᱹᱭᱮᱫ ᱛᱟᱦᱮᱸᱫ ᱡᱮ ᱟᱞᱮ ᱚᱲᱟᱜ ᱠᱷᱚᱱ ᱦᱚᱸ ᱛᱮᱦᱮᱧ ᱡᱤᱞᱤᱧ ᱰᱟᱦᱟᱨ ᱠᱚ ᱥᱮᱱ ᱠᱟᱱᱟ, ᱛᱚ ᱢᱟᱨᱟᱝᱵᱟ ᱦᱚᱲ ᱜᱮ ᱱᱟᱦᱟᱜ ᱠᱚ ᱤᱫᱤ ᱠᱟᱫᱮᱭᱟ᱾ ᱛᱚ ᱚᱱᱟ ᱵᱷᱤᱡᱩᱣᱟᱞ ᱵᱟᱨᱭᱟ ᱯᱮᱭᱟ ᱜᱟᱱ ᱧᱮᱞ ᱵᱟᱲᱟ ᱡᱚᱝ ᱛᱟᱵᱚᱱ ᱯᱮ, ᱛᱟᱨᱯᱚᱨᱮ ᱱᱟᱦᱟᱜ ᱵᱚ ᱥᱮᱴᱮᱨᱚᱜ ᱠᱟᱱᱟ ᱟᱵᱚ ᱫᱮᱵᱚᱠᱩᱱᱰ ᱜᱮᱴ᱾ ᱚᱱᱟ ᱩᱰᱩᱠ ᱡᱚᱦᱚᱜ ᱦᱟᱸᱜ ᱛᱚᱵᱮ᱾ ᱥᱟᱢᱟᱝ ᱥᱮᱫ ᱠᱷᱚᱡᱟᱜ ᱵᱟᱝ᱾ ᱫᱟᱲᱟᱣ, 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 ᱫᱟᱲᱟᱣ᱾ ᱦᱮᱸ, ᱦᱟᱱᱟ ᱢᱤᱫ ᱦᱚᱲ ᱵᱟᱹᱵᱤᱱ ᱥᱟᱵ ᱛᱟᱵᱤᱱᱟ᱾ ᱚᱠᱚᱭ ᱤᱭᱟᱹ ᱵᱟᱞᱟ? ᱚᱱᱟ ᱤᱭᱟᱹ ᱫᱚ ᱞᱟᱛᱟᱨ ᱫᱚ᱾ ᱠᱷᱩᱱᱴᱤᱭᱟ ᱟᱡ ᱯᱟᱦᱴᱟ ᱮᱱᱮ ᱢᱟ ᱡᱚᱠᱚ ᱪᱷᱟᱞ ᱟᱹᱪᱩᱨ ᱤᱭᱟᱹᱭ ᱢᱮ᱾ ᱵᱷᱤᱛᱨᱤ ᱨᱮ, ᱵᱷᱤᱛᱨᱤ ᱨᱮ, ᱵᱟᱹᱲᱦᱩ ᱵᱷᱟᱭ, ᱟᱢ ᱫᱚ ᱛᱤ ᱫᱚ ᱵᱷᱤᱛᱨᱤ ᱛᱟᱢ, ᱛᱤ ᱫᱚ ᱵᱷᱤᱛᱨᱤ ᱛᱟᱢ, ᱵᱷᱤᱛᱨᱤ ᱢᱮ, ᱦᱳᱭ᱾ ᱚᱠᱟ ᱥᱮᱨᱢᱟ ᱨᱮ ᱪᱚ ᱢᱚᱬᱮ ᱥᱮᱨᱢᱟ ᱨᱮ ᱵᱟᱝ᱾ ᱵᱟᱠᱷᱟᱱ ᱱᱚᱣᱟ ᱦᱚᱸ ᱵᱟᱝ᱾ ᱵᱷᱩᱛ ᱚᱲᱟᱜ ᱦᱚᱸ᱾ ᱚᱱᱟ ᱢᱟᱞ ᱡᱷᱟᱞ ᱠᱚᱦᱚᱸ ᱞᱚᱜᱚᱱ ᱜᱮ ᱥᱮᱞᱮᱫ ᱛᱟᱞᱮ ᱢᱟ᱾ ᱟᱨ ᱫᱷᱤᱱᱟᱹᱝ ᱪᱮᱫ ᱵᱟᱠᱷᱟᱱ ᱦᱮᱡ ᱠᱟᱛᱮ ᱪᱮᱫ ᱞᱮ ᱠᱩᱴᱟᱹᱢᱟᱢᱟ? ᱡᱟᱶᱟᱭ ᱫᱩᱥᱨᱟᱹ ᱟᱨᱦᱚᱸ ᱚᱱᱛᱮ ᱠᱷᱚᱱᱟᱜ ᱟᱨ ᱪᱮᱫ ᱠᱚ ᱚᱠᱟ ᱥᱩᱵᱤᱫᱷᱟᱹ ᱠᱟᱛᱮ ᱜᱮ ᱠᱤᱱ ᱨᱩᱣᱟᱹᱲ ᱢᱟ᱾ ᱵᱤᱲᱤ ᱯᱮᱨᱮᱡ ᱠᱤᱱ ᱡᱟᱶᱟᱭ ᱵᱟᱹᱦᱩ ᱠᱚᱠᱤᱱ ᱧᱟᱢ ᱛᱚᱨᱟ ᱠᱚᱢᱟ᱾ ᱞᱟᱛᱟᱨ ᱧᱚᱜ ᱨᱮ ᱪᱤᱱᱛᱟᱹ ᱪᱮᱛᱟᱱ ᱨᱮ᱾ ᱢᱟᱨᱟᱝ ᱵᱩᱨᱩ ᱦᱤᱞ, ᱦᱤᱞ, ᱢᱟᱨᱟᱝ ᱵᱩᱨᱩ ᱦᱤᱞ᱾ ᱫᱮᱵᱚᱠᱩᱱᱰᱚ ᱪᱩᱲᱟᱹᱢᱩᱱᱤ ᱛᱩᱯᱩᱱᱟᱭ ᱜᱷᱟᱴ᱾ ᱦᱤᱞ ᱢᱟᱨᱟᱝ ᱵᱩᱨᱩ ᱦᱤᱞ᱾ ᱤᱱᱟᱹ ᱠᱷᱟᱱ ᱜᱮ ᱜᱟᱱᱚᱜᱼᱟ᱾ ᱵᱟᱠᱷᱟᱱ ᱢᱟᱱᱮ ᱜᱟᱥᱟᱣ ᱞᱟᱹᱭ ᱠᱟᱜ ᱡᱚᱢ᱾ ᱟᱢᱟᱜ ᱟᱥᱤᱨᱵᱟᱫᱽ ᱛᱮ ᱟᱫᱚ ᱱᱚᱜᱼᱚᱭ ᱞᱮ ᱪᱟᱞᱟᱜ ᱠᱟᱱᱟ ᱡᱤᱞᱤᱧ ᱰᱟᱦᱟᱨ, ᱟᱫᱚ ᱱᱟᱯᱟᱭ ᱨᱮᱜᱮ ᱞᱮ ᱪᱟᱞᱟᱜ ᱢᱟ, ᱛᱚᱵᱮ ᱠᱷᱟᱱ ᱫᱚ ᱪᱮᱫ ᱦᱚᱸ ᱟᱞᱚ ᱞᱮ ᱚᱥᱩᱵᱤᱫᱷᱟ ᱵᱟᱲᱟᱜ ᱢᱟ᱾ ᱯᱷᱟᱭᱱᱟᱞᱤ ᱵᱚᱭᱦᱟ ᱠᱚ ᱥᱮᱴᱮᱨ ᱦᱩᱭᱱᱟ ᱫᱮᱵᱚᱠᱩᱱᱰ ᱜᱮᱴ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱ ᱯᱚ ᱠᱚ ᱦᱚᱲ ᱠᱟᱱᱟ ᱟᱨ ᱠᱚ ᱦᱤᱡᱩᱜ ᱠᱟᱱ ᱜᱮᱭᱟ ᱠᱚ᱾ ᱛᱚ ᱞᱳᱠᱟᱞ ᱦᱚᱲ ᱵᱟᱠᱷᱨᱟ ᱫᱚ ᱯᱷᱨᱤ ᱜᱮ ᱛᱟᱵᱚᱱᱟ, ᱡᱟᱦᱟᱸᱭ ᱠᱚ ᱵᱟᱦᱨᱮ ᱠᱷᱚᱱ ᱠᱚ ᱦᱤᱡᱩᱜ ᱠᱟᱱᱟ ᱩᱱᱠᱩ ᱫᱚ ᱱᱚᱰᱮ ᱴᱤᱠᱚᱴ ᱠᱟᱛᱮ ᱠᱚ ᱪᱟᱞᱟᱜ ᱠᱟᱱᱟ ᱠᱚ ᱵᱷᱤᱛᱤᱨ ᱥᱮᱱ᱾ ᱟᱨ ᱛᱚ ᱪᱚᱞᱚ ᱵᱚ ᱵᱷᱤᱛᱤᱨ ᱥᱮᱫ ᱵᱚ ᱪᱟᱞᱟᱜ ᱠᱟᱱᱟ, ᱵᱚ ᱧᱟᱯᱟᱢ ᱟᱵᱚᱱ ᱱᱟᱦᱟᱜ ᱵᱷᱤᱛᱤᱨ ᱥᱮᱫ ᱨᱮ᱾ ᱛᱚ ᱵᱚᱭᱦᱟ ᱠᱚ ᱱᱤᱛᱚᱜ ᱫᱚ ᱮᱱᱴᱨᱤ ᱜᱚᱫ ᱠᱟᱜᱼᱟ ᱵᱚ ᱵᱷᱤᱛᱤᱨ ᱥᱮᱱ ᱱᱟᱦᱟᱜ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱪᱟᱞᱟᱜ ᱠᱟᱱᱟᱞᱤᱧ ᱱᱚᱜᱼᱚᱭ ᱦᱚᱨ᱾ ᱟᱨ ᱫᱟᱜ ᱠᱚ ᱠᱟᱹᱴᱤᱡ ᱱᱟᱦᱟᱜ ᱡᱟᱦᱳ ᱠᱚ ᱥᱯᱨᱮ ᱵᱟᱲᱟ ᱞᱮᱜᱼᱟ ᱠᱚ, ᱱᱚᱜᱼᱚᱭ ᱴᱮᱝᱠᱤ ᱫᱟᱜ ᱦᱮᱡ ᱠᱟᱛᱮ ᱵᱚᱞᱮ ᱵᱚᱞᱚ ᱟᱠᱟᱱᱟᱭ᱾ ᱚᱱᱟᱛᱮ ᱱᱟᱦᱟᱜ ᱯᱟᱞᱮ ᱩᱱᱟᱹᱜ ᱫᱷᱩᱲᱤ ᱠᱚ ᱵᱟᱭ ᱩᱰᱟᱹᱜᱼᱟ, ᱵᱟᱝᱠᱷᱟᱱ ᱫᱚ ᱟᱹᱰᱤ ᱥᱚᱠᱛᱚ ᱫᱷᱩᱲᱤ᱾ ᱛᱚ ᱫᱮᱠᱷᱤᱣᱟ ᱢᱟᱲᱟᱝ ᱥᱮᱫ ᱪᱮᱫ ᱞᱮᱠᱟ ᱢᱮᱱᱟᱜᱼᱟ, ᱫᱮᱠᱷᱟᱣ ᱟᱯᱮ ᱠᱟᱱ ᱛᱟᱵᱚᱱᱟᱹᱧ ᱱᱟᱦᱟᱜ᱾ ᱛᱚ ᱵᱚᱭᱦᱟ ᱠᱚ ᱱᱤᱛᱚᱜ ᱥᱮᱴᱮᱨ ᱦᱩᱭᱱᱟ ᱫᱮᱵᱚᱠᱩᱱᱰᱚ ᱨᱮᱭᱟᱜ ᱡᱟᱦᱟᱸ ᱨᱮ ᱡᱟᱝ ᱵᱟᱦᱟ ᱠᱚ ᱟᱹᱛᱩᱭ ᱜᱮᱭᱟ ᱵᱟ ᱡᱤᱞᱤᱧ ᱰᱟᱦᱟᱨ ᱠᱚ ᱦᱤᱡᱩᱜ ᱠᱟᱱᱟ ᱠᱚ ᱡᱟᱦᱟᱸ ᱛᱤᱱᱟᱹᱜ ᱦᱚᱲ ᱠᱚ, ᱚᱱᱟ ᱫᱚ ᱱᱟᱦᱟᱜ ᱦᱩᱭᱩᱜ ᱠᱟᱱ ᱛᱟᱵᱚᱱᱟ ᱱᱚᱣᱟ, ᱚᱱᱟ ᱟᱡᱟᱜ ᱢᱮᱱ ᱜᱮᱴ ᱛᱮ ᱱᱚᱣᱟ ᱱᱚᱰᱮ ᱢᱚᱱᱫᱤᱨ ᱠᱚ ᱵᱮᱱᱟᱣ ᱟᱠᱟᱫᱼᱟ᱾ ᱛᱚ ᱡᱟᱝ ᱵᱟᱦᱟ ᱡᱟᱦᱟᱸ ᱨᱮᱠᱚ ᱟᱹᱛᱩᱭᱮᱜᱼᱟ ᱚᱱᱟ ᱱᱟᱹᱭ ᱫᱚ ᱱᱟᱦᱟᱜ ᱦᱟᱱᱛᱮ ᱧᱚᱜ ᱨᱮ ᱢᱮᱱᱟᱜ ᱛᱟᱵᱚᱱᱟ, ᱱᱤᱛᱚᱜ ᱚᱸᱰᱮ ᱵᱚ ᱪᱟᱞᱟᱜ ᱠᱟᱱᱟ ᱵᱚ᱾ ᱛᱚ ᱤᱧ ᱫᱮᱠᱷᱟᱣ ᱦᱚᱪᱚ ᱟᱯᱮ ᱠᱟᱱ ᱛᱟᱵᱚᱱᱟ ᱱᱚᱸᱰᱮᱱᱟᱜ ᱵᱷᱤᱡᱩᱣᱟᱞ ᱪᱮᱫ ᱞᱮᱠᱟ ᱧᱮᱞᱚᱜ ᱠᱟᱱᱟ ᱪᱮᱫ ᱞᱮᱠᱟ ᱵᱟᱝ᱾ ᱦᱟᱱᱟ ᱥᱚᱲᱚᱠ ᱛᱮ ᱟᱵᱚᱣᱟᱜ ᱫᱚ ᱜᱷᱟᱴ ᱫᱚ ᱦᱟᱱᱟ᱾ ᱟᱹᱴᱷᱩᱣᱟᱹ᱾ ᱟᱫᱚ? ᱦᱮᱸ, ᱵᱚᱭᱦᱟ ᱠᱚᱯᱮ ᱧᱮᱞ ᱠᱮᱫ ᱛᱟᱵᱚᱱᱟ, ᱟᱨ ᱱᱚᱱᱛᱮ ᱨᱮ ᱛᱤᱱᱟᱹᱜ ᱜᱟᱱ ᱫᱟᱫᱟ ᱛᱟᱠᱚ ᱠᱚ ᱫᱩᱲᱩᱵ ᱟᱠᱟᱱᱟ, ᱱᱩᱠᱩ ᱥᱟᱞᱟᱜ ᱢᱤᱫ ᱵᱟᱨ ᱯᱚᱫ ᱵᱚ ᱨᱚᱯᱚᱲ ᱛᱚᱨᱟᱜᱼᱟ᱾ ᱟᱯᱮ ᱫᱚ ᱪᱮᱫ ᱠᱚ ᱱᱟᱦᱟᱜ ᱯᱮ ᱮᱱᱴᱨᱤᱭᱮᱫ ᱛᱟᱵᱚᱱᱟ? ᱟᱵᱚ ᱫᱚ ᱱᱟᱦᱟᱜ ᱱᱚᱰᱮ ᱥᱩᱡᱤᱛ ᱥᱟᱠᱟᱢ ᱵᱚ ᱧᱮᱞᱮᱫ ᱛᱟᱠᱚᱣᱟ᱾ ᱥᱩᱡᱤᱛ ᱥᱟᱠᱟᱢ ᱯᱮ ᱪᱮᱠᱮᱫ ᱛᱟᱠᱚᱣᱟ? ᱪᱮᱠᱮᱫᱼᱟ ᱵᱚᱱ᱾ ᱦᱮᱸ, ᱦᱮᱸ᱾ ᱦᱳᱭ᱾ ᱡᱩᱫᱤ ᱡᱟᱦᱟᱸᱭ ᱠᱚ ᱵᱟᱠᱚ ᱟᱹᱜᱩ ᱠᱟᱜᱼᱟ, ᱩᱱᱠᱩ ᱫᱚ ᱱᱟᱦᱟᱜ ᱱᱚᱰᱮ ᱮᱞᱟᱣ ᱵᱟᱹᱪᱩᱜ ᱟᱹᱱᱤᱡ? ᱮᱞᱟᱣ ᱵᱟᱹᱱᱩᱜᱼᱟ ᱛᱟᱵᱚᱱᱟ ᱱᱚᱰᱮ ᱫᱚ᱾ ᱟᱪᱪᱷᱟ, ᱱᱤᱛ ᱫᱷᱟᱹᱨᱤᱡ ᱛᱮ ᱛᱤᱱᱟᱹᱜ ᱜᱟᱱ ᱥᱤᱨᱤᱭᱟᱞ ᱦᱩᱭᱮᱱ ᱛᱟᱵᱚᱱᱟ? ᱦᱚᱸ, ᱱᱤᱛ ᱫᱷᱟᱹᱨᱤᱡ ᱛᱮ ᱯᱨᱟᱭ 60-70 ᱡᱚᱱ ᱜᱟᱱ ᱦᱩᱭᱮᱱ ᱛᱟᱵᱚᱱᱟ᱾ ᱛᱚ ᱵᱚᱭᱦᱟ ᱠᱚ, ᱟᱸᱡᱚᱢ ᱠᱮᱫ ᱛᱟᱵᱚᱱᱟ ᱯᱮ᱾ ᱜᱚᱢᱠᱮ᱾ ᱡᱟᱦᱟᱸᱭ ᱠᱚ ᱯᱮ ᱦᱤᱡᱩᱜ ᱠᱟᱱ ᱛᱟᱵᱚᱱᱟ, ᱟᱹᱛᱩ ᱠᱷᱚᱱ ᱥᱩᱡᱤᱛ ᱥᱟᱠᱟᱢ ᱟᱹᱜᱩ ᱠᱟᱛᱮ ᱦᱤᱡᱩᱜ ᱛᱟᱵᱚᱱ ᱯᱮ, ᱵᱟᱝᱠᱷᱟᱱ ᱫᱚ ᱱᱚᱰᱮ ᱟᱯᱮ ᱡᱟᱝ ᱵᱟᱦᱟ ᱵᱟᱯᱮ ᱛᱩᱯᱩ ᱫᱟᱲᱮᱭᱟᱜ ᱛᱟᱵᱚᱱᱟ ᱠᱤ ᱵᱟᱯᱮ ᱟᱹᱛᱩ ᱫᱟᱲᱮᱭᱟᱜ ᱛᱟᱵᱚᱱᱟ᱾ ᱛᱚ ᱵᱚᱭᱦᱟ ᱠᱚ, ᱯᱷᱟᱭᱱᱟᱞᱤ ᱥᱮᱴᱮᱨ ᱦᱩᱭᱱᱟ ᱜᱚᱲᱮᱢᱚᱬᱤ ᱛᱩᱯᱩᱱᱟᱹᱭ ᱜᱷᱟᱴ᱾ ᱱᱚᱸᱰᱮ ᱜᱮ ᱡᱟᱝ ᱵᱟᱦᱟ ᱠᱚ ᱟᱹᱛᱩᱭᱮᱫᱼᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱝ ᱥᱟᱶᱛᱟ ᱦᱚᱲ ᱠᱚ ᱦᱮᱡ ᱟᱠᱟᱱᱟ ᱠᱚ, ᱱᱚᱣᱟ ᱠᱚ ᱥᱮᱫ ᱨᱮ ᱢᱮᱱᱟᱜ ᱠᱚᱣᱟ, ᱦᱟᱱᱛᱮ ᱠᱚᱨᱮ ᱢᱮᱱᱟᱜ ᱠᱚᱣᱟ, ᱟᱨ ᱜᱚᱴᱟ ᱢᱮᱱᱟᱜ ᱟᱠᱟᱫ ᱠᱚᱣᱟ᱾ ᱱᱚᱣᱟ ᱠᱚᱨᱮ ᱯᱮ ᱧᱮᱞ ᱫᱟᱲᱮᱭᱟᱜ ᱠᱟᱱ ᱛᱟᱵᱚᱱᱟ, ᱡᱟᱦᱟᱸ ᱵᱤᱦᱤᱛ ᱨᱮᱭᱟᱜ ᱠᱟᱹᱢᱤ ᱢᱮᱱᱟᱜᱼᱟ, ᱚᱱᱟ ᱠᱚ ᱠᱟᱹᱢᱤ ᱦᱚᱨᱟ ᱠᱚ ᱛᱩᱞᱟᱹᱣ ᱟᱠᱟᱫᱼᱟ ᱟᱨ ᱠᱚ ᱪᱟᱹᱞᱩ ᱟᱠᱟᱫᱼᱟ ᱠᱚ᱾ ᱜᱚᱴᱟ ᱦᱟᱱᱟ ᱯᱟᱦᱴᱟ ᱠᱚᱨᱮ ᱦᱚᱲ ᱠᱚ ᱪᱟᱞᱟᱣ ᱟᱠᱟᱱᱟ ᱠᱚ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱯᱩᱨᱟᱹ ᱵᱩᱨᱩ, ᱟᱨ ᱱᱚᱣᱟ ᱦᱩᱭᱩᱜ ᱠᱟᱱᱟ ᱯᱩᱨᱟᱹ ᱫᱟᱜ, ᱜᱟᱰᱟ ᱫᱟᱜ᱾ ᱟᱨ ᱦᱚᱲ ᱠᱚ ᱜᱚᱴᱟ ᱯᱮ ᱧᱮᱞᱮᱫ ᱠᱚ ᱛᱟᱵᱚᱱᱟ, ᱦᱟᱹᱱᱠᱩ ᱦᱟᱱᱟ ᱠᱚᱨᱮ, ᱦᱟᱱᱟ ᱪᱮᱛᱟᱱ ᱠᱚ ᱥᱮᱱ ᱨᱮ ᱢᱮᱱᱟᱜ ᱠᱚᱣᱟ, ᱱᱚᱱᱛᱮ ᱦᱚᱸ ᱦᱟᱱᱟ ᱞᱟᱛᱟᱨ ᱠᱚ ᱥᱮᱫ ᱨᱮ ᱟᱹᱰᱤ ᱡᱷᱟᱹᱞ ᱫᱷᱟᱹᱨᱤᱡ ᱢᱮᱱᱟᱜ ᱟᱠᱟᱫ ᱠᱚᱣᱟ᱾ ᱟᱨ ᱱᱚᱝᱠᱟ ᱡᱚᱛᱚ ᱜᱮ ᱡᱟᱹᱛᱨᱤ ᱠᱚ ᱦᱮᱡ ᱟᱠᱟᱱᱟ ᱠᱚ ᱟᱨ ᱱᱚᱰᱮ ᱡᱟᱝ ᱵᱟᱦᱟ ᱟᱹᱛᱩ ᱠᱟᱛᱮ ᱠᱚ ᱨᱩᱣᱟᱹᱲᱟ ᱱᱟᱦᱟᱜ᱾ ᱟᱨ ᱢᱩᱠᱟᱹᱢ ᱫᱚ ᱱᱟᱦᱟᱜ ᱦᱩᱭᱩᱜ ᱛᱟᱵᱚᱱᱟ ᱦᱟᱱᱛᱮ ᱨᱮ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱚᱱᱟ ᱦᱚᱸᱧ ᱫᱮᱠᱷᱟᱣ ᱟᱯᱮ ᱛᱟᱵᱚᱱᱟ ᱢᱩᱠᱟᱹᱢ ᱚᱠᱟ ᱥᱮᱫ ᱨᱮ ᱦᱩᱭᱩᱜ ᱠᱟᱱᱟ ᱱᱟᱦᱟᱜ᱾ ᱟᱨ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱥᱟᱶᱛᱟ ᱦᱚᱲ ᱠᱚᱠᱚ ᱦᱮᱡ ᱟᱠᱟᱱᱟ ᱟᱨ ᱱᱚᱱᱛᱮ ᱨᱮ ᱯᱩᱨᱟᱹ ᱠᱟᱹᱢᱤ ᱦᱚᱸ ᱪᱟᱹᱞᱩ ᱫᱚᱦᱚ ᱟᱠᱟᱫ ᱜᱮᱭᱟ ᱠᱚ᱾ ᱟᱨ ᱱᱚᱱᱛᱮ ᱨᱮ ᱵᱟᱨᱭᱟ ᱫᱟᱫᱟ ᱛᱟᱹᱠᱤᱱ ᱢᱮᱱᱟᱜ ᱠᱤᱱᱟ, ᱱᱩᱠᱤᱱ ᱥᱟᱞᱟᱜ ᱦᱚᱸ ᱠᱟᱹᱴᱤᱡ ᱵᱚ ᱨᱚᱯᱚᱲ ᱵᱟᱲᱟ ᱧᱚᱜᱚᱜᱼᱟ᱾ ᱱᱩᱠᱤᱱ ᱦᱚᱸ ᱱᱚᱰᱮ ᱪᱮᱫ ᱠᱚᱠᱤᱱ ᱮᱱᱴᱨᱤᱭᱮᱫᱼᱟ, ᱪᱮᱫ ᱠᱚ ᱵᱟᱝᱟ, ᱚᱱᱟ ᱠᱚ ᱠᱤᱱ ᱥᱤᱫᱷᱟᱹ ᱥᱚᱲᱚᱠ ᱠᱚᱵᱚ ᱠᱩᱞᱤ ᱠᱤᱱᱟ ᱵᱚ᱾ ᱫᱟᱫᱟ, ᱡᱚᱦᱟᱨ ᱜᱮ᱾ ᱦᱚᱸ, ᱡᱚᱦᱟᱨ ᱜᱮ, ᱡᱚᱦᱟᱨ ᱜᱮ᱾ ᱪᱮᱫ ᱱᱟᱦᱟᱜ ᱟᱹᱵᱤᱱ ᱫᱚ ᱱᱚᱰᱮ ᱵᱤᱱ ᱮᱱᱴᱨᱤᱭᱮᱫ ᱛᱟᱵᱚᱱᱟ? ᱦᱳᱭ, ᱟᱞᱮ ᱫᱚ ᱢᱤᱫᱴᱮᱱ ᱠᱚᱢᱤᱴᱤ ᱢᱮᱢᱵᱚᱨ ᱠᱟᱱᱟ ᱵᱚ, ᱚᱱᱟ ᱪᱩᱲᱟᱹᱢᱩᱱᱤ ᱛᱩᱯᱩᱱᱟᱹᱭ ᱜᱷᱟᱴ ᱨᱮᱱ ᱠᱚᱢᱤᱴᱤ ᱢᱮᱢᱵᱚᱨ᱾ ᱟᱪᱪᱷᱟ᱾ ᱟᱨ ᱱᱚᱰᱮ ᱫᱚ ᱱᱟᱦᱟᱜ ᱵᱚ ᱮᱱᱴᱨᱤᱭᱮᱫᱼᱟ, ᱦᱟᱱᱛᱮ ᱠᱷᱚᱱᱟᱜ ᱨᱤᱥᱤᱵᱷ ᱠᱚᱴᱟ ᱠᱟᱛᱮ ᱦᱤᱡᱩᱜ ᱠᱟᱱᱟ᱾ ᱛᱚ ᱱᱚᱰᱮ ᱚᱠᱚᱭ ᱠᱚ ᱢᱟᱱᱮ ᱯᱟᱨᱠᱚᱢ ᱦᱟᱱᱟᱥ ᱠᱚ, ᱵᱟᱵᱮᱨ ᱦᱟᱱᱟᱥ ᱠᱚ ᱟᱱᱟ ᱠᱚ, ᱩᱱᱠᱩ ᱠᱚ ᱠᱟᱹᱴᱤᱡ ᱜᱷᱟᱴ ᱵᱚ ᱫᱮᱠᱷᱟᱣ ᱠᱚᱣᱟ, ᱚᱱᱟ ᱠᱷᱟᱹᱛᱤᱨ ᱛᱮ ᱟᱵᱚ ᱱᱚᱰᱮ ᱫᱚ ᱯᱟᱨᱠᱚᱢ ᱦᱟᱱᱟᱥ ᱟᱨ ᱵᱟᱵᱮᱨ ᱦᱟᱱᱟᱥ ᱩᱱᱠᱩᱣᱟᱜ ᱜᱷᱟᱴ ᱫᱚ ᱵᱷᱮᱜᱟᱨ ᱵᱷᱮᱜᱟᱨ ᱜᱮᱭᱟ? ᱵᱷᱮᱜᱟᱨ ᱵᱷᱮᱜᱟᱨ ᱜᱮ ᱛᱟᱦᱮᱱᱟ, ᱩᱱᱠᱩ ᱢᱤᱫ ᱴᱷᱮᱱ ᱫᱚ ᱵᱟᱵᱚ ᱜᱷᱟᱞᱮ ᱢᱮᱥᱟ ᱠᱚᱣᱟ᱾ ᱢᱤᱫ ᱴᱷᱮᱱ ᱫᱚ ᱩᱱᱠᱩ ᱫᱚ ᱵᱟᱵᱚ ᱜᱷᱟᱞᱮ ᱢᱮᱥᱟ ᱠᱚᱣᱟ᱾ ᱵᱟᱝ, ᱢᱤᱫ ᱴᱷᱮᱱ ᱫᱚ ᱵᱟᱝ᱾ ᱟᱪᱪᱷᱟ᱾ ᱛᱚ ᱵᱚᱭᱦᱟ ᱠᱚᱯᱮ ᱟᱸᱡᱚᱢ ᱠᱮᱫ ᱛᱟᱵᱚᱱᱟ ᱯᱮ, ᱟᱨ ᱱᱩᱠᱤᱱ ᱫᱚ ᱫᱟᱫᱟ ᱛᱟᱹᱠᱤᱱ ᱫᱚ ᱱᱚᱰᱮ ᱠᱤᱱ ᱞᱟᱹᱭ ᱟᱠᱚ ᱠᱟᱱᱟ ᱡᱮ ᱯᱟᱨᱠᱚᱢ ᱦᱟᱱᱟᱥ ᱫᱚ ᱚᱠᱟ ᱥᱮᱫ ᱨᱮ? ᱪᱮᱛᱟᱱ ᱥᱮᱫ ᱞᱟᱛᱟᱨ ᱥᱮᱫ ᱨᱮ? ᱯᱟᱨᱠᱚᱢ ᱦᱟᱱᱟᱥ ᱫᱚ ᱪᱮᱛᱟᱱ ᱥᱮᱫ ᱨᱮ᱾ ᱯᱟᱨᱠᱚᱢ ᱦᱟᱱᱟᱥ ᱫᱚ ᱪᱮᱛᱟᱱ ᱥᱮᱫ ᱨᱮ, ᱟᱨ ᱵᱟᱵᱮᱨ ᱦᱟᱱᱟᱥ ᱫᱚ ᱞᱟᱛᱟᱨ ᱥᱮᱫ ᱨᱮ, ᱱᱚᱱᱛᱮ ᱨᱮ᱾ ᱦᱳᱭ, ᱦᱳᱭ᱾ ᱢᱟᱱᱮ ᱵᱟᱨᱭᱟ ᱠᱮᱴᱮᱜᱚᱨᱤ ᱢᱮᱱᱟᱜᱼᱟ ᱵᱟᱝ? ᱦᱳᱭ, ᱵᱟᱨᱭᱟ ᱠᱮᱴᱮᱜᱚᱨᱤ᱾ ᱵᱟᱨᱭᱟ ᱠᱮᱴᱮᱜᱚᱨᱤ ᱨᱮᱠᱚ ᱡᱚᱵᱮᱭᱟ᱾ ᱵᱟᱲᱟᱭ ᱠᱮᱫ ᱛᱟᱵᱚᱱᱟ ᱯᱮ᱾ ᱟᱨ ᱚᱠᱚᱭ ᱠᱚ ᱡᱩᱫᱤ ᱱᱚᱣᱟ ᱦᱟᱱᱟᱥ ᱵᱟᱯᱮ ᱵᱟᱲᱟᱭᱟ, ᱟᱨ ᱚᱱᱟ ᱦᱟᱱᱟᱥ ᱢᱟ ᱱᱟᱦᱟᱜ ᱵᱟᱠᱚ ᱵᱩᱡᱷᱟᱹᱣ ᱫᱟᱲᱮᱭᱟᱜ ᱠᱟᱱᱟ, ᱛᱚ ᱚᱱᱟ ᱠᱟᱹᱴᱤᱡ ᱠᱷᱩᱞᱟᱹ ᱠᱷᱩᱞᱤ ᱧᱚᱜ ᱞᱟᱹᱭ ᱟᱠᱚ ᱛᱟᱵᱚᱱ ᱵᱤᱱ᱾ ᱚᱱᱟ ᱫᱚ ᱱᱚᱝᱠᱟ ᱱᱟᱦᱟᱜ ᱚᱠᱚᱭ ᱵᱮᱥ ᱛᱮᱠᱚ ᱜᱚᱡ ᱟᱠᱟᱱᱟ ᱠᱚ, ᱜᱚᱡ ᱜᱩᱨ ᱟᱠᱟᱱᱟ ᱠᱚ, ᱩᱱᱠᱩ ᱫᱚ ᱱᱟᱦᱟᱜ ᱯᱟᱨᱠᱚᱢ ᱦᱟᱱᱟᱥ᱾ ᱟᱨ ᱚᱠᱚᱭ ᱯᱟᱹᱥᱤ ᱜᱚᱡ ᱟᱠᱟᱱᱟ ᱠᱚ ᱠᱤ ᱧᱩ ᱜᱚᱡ ᱟᱠᱟᱱᱟ ᱠᱚ, ᱩᱱᱠᱩ ᱫᱚ ᱱᱟᱦᱟᱜ ᱵᱟᱵᱮᱨ ᱦᱟᱱᱟᱥ ᱢᱮᱱᱛᱮ ᱵᱚᱱ ᱢᱮᱛᱟ ᱠᱚ ᱠᱟᱱᱟ᱾ ᱛᱚ ᱵᱚᱭᱦᱟ ᱠᱚᱯᱮ ᱟᱸᱡᱚᱢ ᱠᱮᱫ ᱛᱟᱵᱚᱱᱟ ᱯᱮ, ᱦᱟᱱᱟᱥ ᱫᱚ ᱱᱟᱦᱟᱜ ᱚᱠᱟ ᱠᱚ ᱢᱮᱛᱟᱜ ᱠᱟᱱᱟ᱾ ᱟᱨ ᱵᱟᱨᱭᱟ ᱠᱮᱴᱮᱜᱚᱨᱤ ᱨᱮ ᱱᱚᱰᱮ ᱫᱚ ᱡᱚᱵᱮ ᱪᱟᱹᱞᱩ ᱟᱠᱟᱱᱟ᱾ ᱞᱟᱛᱟᱨ ᱥᱮᱫ ᱨᱮᱫᱚ ᱦᱩᱭᱩᱜ ᱠᱟᱱᱟ ᱵᱟᱵᱮᱨ ᱦᱟᱱᱟᱥ, ᱟᱨ ᱪᱮᱛᱟᱱ ᱥᱮᱫ ᱨᱮᱫᱚ ᱦᱩᱭᱩᱜ ᱠᱟᱱᱟ ᱯᱟᱨᱠᱚᱢ ᱦᱟᱱᱟᱥ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ ᱪᱩᱲᱟᱹᱢᱩᱱᱤ ᱛᱩᱯᱩᱱᱟᱹᱭ ᱜᱷᱟᱴ, ᱱᱚᱰᱮ ᱫᱮᱵᱚᱠᱩᱱᱰᱚ ᱨᱮᱭᱟᱜ ᱫᱚ ᱦᱟᱸᱜ᱾ ᱛᱚ ᱦᱚᱲ ᱠᱚᱠᱚ ᱦᱮᱡ ᱟᱠᱟᱱᱟ ᱩᱲᱤᱥᱥᱟ ᱦᱟᱛᱟ ᱜᱮ, ᱛᱚ ᱟᱹᱰᱤ ᱡᱳᱨᱥᱳᱨ ᱠᱚ ᱪᱷᱩᱴᱟᱹᱣ ᱟᱠᱟᱱᱟ ᱠᱚ ᱡᱚᱵᱮ ᱵᱟᱲᱟ ᱠᱚ ᱟᱨ ᱵᱚᱸᱜᱟ ᱵᱩᱨᱩ ᱠᱚ, ᱡᱟᱦᱟᱱᱟᱜ ᱵᱤᱦᱤᱛ ᱨᱮᱭᱟᱜ ᱠᱟᱹᱢᱤ ᱠᱚ ᱢᱮᱱᱟᱜᱼᱟ, ᱚᱱᱟ ᱠᱚ ᱪᱷᱩᱴᱟᱹᱣ ᱟᱠᱟᱱᱟ᱾ ᱢᱟᱨᱟᱝ ᱵᱩᱨᱩ ᱦᱤᱨᱞᱟᱹ, ᱦᱤᱨᱞᱟᱹ, ᱢᱟᱨᱟᱝ ᱵᱩᱨᱩ ᱦᱤᱨᱞᱟᱹ᱾ ᱟᱨ ᱟᱵᱚ ᱦᱚᱸ ᱫᱟᱬᱟ ᱵᱟᱲᱟ ᱠᱟᱛᱮ ᱱᱟᱦᱟᱜ ᱱᱤᱛᱚᱜ ᱫᱚᱵᱚ ᱪᱟᱞᱟᱜ ᱠᱟᱱᱟ ᱵᱚ ᱪᱮᱛᱟᱱ ᱥᱮᱱ᱾ ᱪᱮᱛᱟᱱ ᱥᱮᱱ ᱢᱮᱱ ᱫᱚ ᱱᱟᱦᱟᱜ ᱫᱮᱵᱚᱠᱩᱱᱰᱚ ᱠᱩᱱᱰᱚ ᱥᱮᱫ ᱱᱟᱦᱟᱜ ᱵᱚ ᱪᱟᱞᱟᱜ ᱠᱟᱱᱟ ᱵᱚ᱾ ᱚᱱᱛᱮᱱᱟᱜ ᱵᱷᱤᱡᱩᱣᱟᱞ ᱵᱟᱨᱭᱟ ᱯᱮᱭᱟ ᱜᱟᱱ ᱱᱟᱦᱟᱜ ᱤᱧ ᱫᱮᱠᱷᱟᱣ ᱦᱚᱪᱚ ᱟᱯᱮ ᱛᱟᱵᱚᱱᱟ᱾ ᱚᱱᱛᱮ ᱠᱷᱚᱱ ᱱᱟᱦᱟᱜ ᱦᱮᱡ ᱠᱟᱛᱮ ᱡᱟᱦᱟᱸ ᱨᱮ ᱢᱩᱠᱟᱹᱢ ᱦᱩᱭᱩᱜ ᱠᱟᱱᱟ, ᱚᱸᱰᱮ ᱱᱟᱦᱟᱜ ᱵᱚ ᱪᱟᱞᱟᱜᱼᱟ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱟᱹᱰᱤᱜᱟᱱ ᱡᱤᱱᱤᱥ ᱵᱟᱹᱠᱤ ᱢᱮᱱᱟᱜ ᱟᱠᱟᱫ ᱜᱮᱭᱟ ᱱᱟᱦᱟᱜ, ᱤᱧ ᱫᱮᱠᱷᱟᱣ ᱟᱯᱮ ᱛᱟᱵᱚᱱᱟ᱾ ᱛᱚ ᱪᱚᱞᱚ ᱵᱚ᱾ ᱛᱚ ᱜᱟᱛᱮ ᱠᱚ, ᱩᱰᱩᱠ ᱦᱮᱡ ᱮᱱᱟ ᱵᱚ ᱡᱟᱦᱟᱸ ᱨᱮ ᱡᱚᱵᱮ ᱦᱩᱭᱩᱜ ᱠᱟᱱᱟ, ᱚᱸᱰᱮ ᱠᱷᱚᱱ ᱩᱰᱩᱠ ᱦᱮᱡ ᱟᱠᱟᱱᱟ᱾ ᱟᱨ ᱱᱚᱱᱛᱮ ᱨᱮ ᱱᱩᱠᱩ ᱡᱚᱴᱟᱣ ᱠᱚᱦᱚᱸ ᱠᱚ ᱦᱮᱡ ᱟᱠᱟᱱᱟ, ᱱᱩᱠᱩ ᱦᱚᱸ ᱡᱤᱞᱤᱧ ᱰᱟᱦᱟᱨ ᱠᱚ ᱦᱮᱡ ᱞᱮᱱᱟ ᱠᱚ᱾ ᱟᱨ ᱱᱩᱠᱩ ᱫᱚ ᱠᱟᱹᱢᱤ ᱦᱚᱨᱟ ᱠᱚ ᱪᱟᱵᱟ ᱵᱟᱲᱟ ᱠᱟᱛᱮ ᱱᱟᱜ ᱱᱚᱜᱼᱚᱭ ᱱᱚᱣᱟ ᱜᱮᱴ ᱥᱮᱫ ᱨᱮᱠᱚ ᱢᱮᱱᱟᱜ ᱟᱠᱟᱫ ᱠᱚᱣᱟ᱾ ᱱᱚᱛᱮ ᱞᱮ ᱧᱟᱯᱟᱢ ᱧᱚᱜ ᱮᱱᱟ ᱞᱮ ᱵᱟᱥᱮ? ᱟᱨ ᱚᱠᱚᱭ ᱱᱟᱹᱭ ᱯᱮ, ᱚᱠᱚᱭᱮᱢ ᱟᱹᱜᱩ ᱞᱮᱫᱮ ᱛᱟᱵᱚᱱᱟ? ᱱᱚᱜᱼᱚᱭ ᱤᱧ ᱜᱚᱲᱚᱢ᱾ ᱟᱢ ᱜᱚᱲᱚᱢᱮ ᱟᱹᱜᱩ ᱞᱮᱫᱮᱭᱟ᱾ ᱚᱠᱟ ᱠᱷᱚᱱ ᱯᱮ ᱦᱮᱡ ᱟᱠᱟᱱ ᱛᱟᱵᱚᱱᱟ? ᱦᱟᱴ ᱴᱚᱞᱟ᱾ ᱦᱟᱴ ᱴᱚᱞᱟ, ᱱᱚᱰᱮ ᱫᱟᱞᱰᱤ, ᱦᱮᱸ? ᱫᱟᱞᱰᱤ᱾ ᱟᱨ ᱱᱩᱠᱩ ᱠᱚ ᱯᱩᱨᱟᱹ ᱠᱟᱹᱢᱤ ᱦᱚᱨᱟ ᱪᱟᱵᱟ ᱠᱟᱛᱮ ᱱᱟᱜ ᱱᱤᱛᱚᱜ ᱫᱚ ᱚᱠᱟ ᱥᱮᱫ ᱨᱮ ᱢᱩᱠᱟᱹᱢ ᱦᱩᱭᱩᱜ ᱠᱟᱱᱟ, ᱚᱱᱛᱮ ᱠᱚ ᱪᱟᱞᱟᱜ ᱠᱟᱱᱟ᱾ ᱛᱚ ᱪᱚᱞᱚ ᱵᱚ, ᱟᱵᱚ ᱵᱚ ᱪᱟᱞᱟᱜ ᱠᱟᱱᱟ ᱦᱟᱸᱜ ᱫᱮᱵᱚᱠᱩᱱᱰᱚ ᱥᱮᱱ᱾ ᱛᱚ ᱵᱚᱭᱦᱟ ᱠᱚ, ᱱᱤᱛᱚᱜ ᱥᱮᱴᱮᱨ ᱦᱩᱭᱱᱟ ᱫᱮᱵᱚᱠᱩᱱᱰᱚ ᱨᱮᱭᱟᱜ ᱥᱮᱠᱮᱱᱰ ᱜᱮᱴ, ᱟᱨ ᱱᱚᱣᱟ ᱦᱩᱭᱩᱜ ᱠᱟᱱᱟ ᱟᱡᱟᱜ ᱯᱟᱨᱠᱤᱝ᱾ ᱟᱨ ᱱᱚᱱᱛᱮ ᱨᱮ ᱵᱟᱭᱤᱠ ᱠᱚ ᱱᱟᱦᱟᱜ ᱠᱚ ᱵᱟᱹᱜᱤ ᱦᱚᱴᱚ ᱦᱟᱛᱟᱲ ᱟᱠᱚ ᱠᱟᱱᱟ ᱠᱚ, ᱪᱮᱫᱟᱜ ᱥᱮ ᱢᱟᱲᱟᱝ ᱥᱮᱫ ᱨᱮ ᱦᱟᱱᱛᱮ ᱨᱮ, ᱚᱱᱛᱮ ᱨᱮ ᱯᱩᱨᱟᱹ ᱯᱮᱠᱤᱝ ᱪᱟᱵᱟ ᱟᱠᱟᱱᱟ, ᱛᱚ ᱡᱟᱭᱜᱟ ᱵᱟᱹᱪᱩᱜ ᱟᱹᱱᱤᱡ᱾ ᱦᱮᱱᱰᱮᱞ ᱮᱢ ᱞᱚᱠ ᱦᱚᱴᱚ ᱟᱠᱟᱫᱼᱟ? ᱛᱚ ᱱᱤᱛᱚᱜ ᱱᱟᱦᱟᱜ ᱵᱚ ᱪᱟᱞᱟᱜ ᱠᱟᱱᱟ ᱵᱚᱱ, ᱱᱚᱰᱮ ᱠᱷᱚᱱ ᱛᱟᱲᱟᱢ ᱛᱟᱲᱟᱢ ᱛᱮ ᱱᱟᱦᱟᱜ ᱵᱚ ᱪᱟᱞᱟᱜᱼᱟ 1 ᱠᱤᱞᱳᱢᱤᱴᱟᱨ ᱜᱟᱱ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱯᱷᱟᱭᱱᱟᱞᱤ ᱥᱮᱴᱮᱨᱚᱜ ᱠᱟᱱᱟ ᱵᱚᱱ ᱱᱟᱦᱟᱜ ᱫᱮᱵᱚᱠᱩᱱᱰᱚ᱾ ᱱᱤᱛᱚᱜ ᱥᱮᱴᱮᱨ ᱦᱩᱭᱱᱟ ᱡᱟᱦᱟᱸ ᱨᱮ ᱥᱮᱠᱮᱱᱰ ᱜᱮᱴ ᱢᱮᱱᱟᱜ ᱛᱟᱭᱟ ᱚᱱᱟ᱾ ᱟᱨ ᱱᱚᱜᱼᱚᱭ ᱚᱱᱟ ᱥᱮᱠᱮᱱᱰ ᱜᱮᱴ ᱫᱚ ᱱᱚᱛᱮ ᱠᱷᱚᱱ, ᱢᱟᱱᱮ, ᱱᱤᱭᱟᱹ ᱯᱚᱨᱮ ᱠᱷᱚᱱ ᱦᱟᱱᱛᱮ ᱫᱚ ᱵᱟᱠᱚ ᱮᱞᱟᱣᱮᱫᱼᱟ᱾ ᱡᱟᱦᱟᱸ ᱟᱠᱚᱣᱟᱜ ᱠᱚᱢᱤᱴᱤ ᱨᱮᱭᱟᱜ ᱜᱟᱹᱰᱤ ᱢᱮᱱᱟᱜᱼᱟ, ᱵᱮᱴᱨᱤ ᱜᱟᱹᱰᱤ, ᱚᱱᱟ ᱜᱟᱹᱰᱤ ᱜᱮ ᱚᱱᱛᱮ ᱫᱚ ᱪᱟᱞᱟᱜᱼᱟ᱾ ᱚᱱᱟ ᱢᱟ ᱴᱤᱠᱚᱴ ᱠᱟᱛᱮᱢ ᱦᱤᱡᱩᱜᱼᱟ᱾ ᱟᱨ ᱢᱤᱫ ᱦᱚᱲ 70 ᱴᱟᱠᱟ ᱡᱤᱵᱟ ᱟᱥᱤᱵᱟ᱾ ᱟᱨ ᱡᱩᱫᱤ ᱵᱟᱭᱤᱠ ᱛᱮᱢ ᱦᱤᱡᱩᱜ ᱠᱟᱱᱟ, ᱢᱮᱱᱠᱷᱟᱱ ᱢᱟ 20 ᱴᱟᱠᱟ ᱯᱩᱭᱥᱟᱹ ᱵᱳᱫᱷᱚᱭ ᱠᱚ ᱤᱫᱤᱭᱮᱫᱼᱟ ᱠᱚ ᱵᱟᱭᱤᱠ ᱞᱟᱹᱜᱤᱫ, ᱟᱨ ᱯᱟᱨ ᱢᱤᱫ ᱦᱚᱲ ᱵᱟᱠᱷᱨᱟ 20 ᱴᱟᱠᱟ᱾ ᱟᱨ ᱱᱚᱜᱼᱚ ᱱᱚᱝᱠᱟ ᱦᱚᱲ ᱠᱚᱠᱚ ᱪᱟᱞᱟᱜ ᱠᱟᱱ ᱜᱮᱭᱟ ᱠᱚ, ᱱᱩᱠᱩ ᱦᱟᱱᱛᱮ ᱠᱚᱨᱮ ᱠᱷᱚᱱ ᱠᱚ ᱦᱤᱡᱩᱜ ᱠᱟᱱᱟ᱾ ᱟᱨ ᱱᱚᱣᱟ ᱦᱩᱭᱩᱜ ᱠᱟᱱᱟ ᱟᱡᱟᱜ ᱜᱟᱰᱟ ᱛᱮ, ᱦᱩᱰᱤᱧ ᱧᱚᱜᱟᱜ ᱢᱤᱫᱴᱟᱝ ᱜᱟᱰᱟ᱾ ᱟᱨ ᱱᱚᱣᱟ ᱠᱚᱨᱮ ᱦᱚᱲ ᱠᱚ ᱯᱷᱳᱴᱳ ᱠᱚ ᱵᱷᱤᱰᱤᱭᱳ ᱠᱚᱠᱚ ᱵᱮᱱᱟᱣ ᱵᱟᱲᱟᱭᱮᱫᱼᱟ ᱠᱚ, ᱩᱴᱷᱟᱹᱣ ᱵᱟᱲᱟᱜ ᱠᱟᱱᱟ ᱠᱚ᱾ Hello guys. Hello guys, ᱨᱩᱣᱟᱹᱲ ᱮᱱᱟ ᱯᱮ ᱵᱟᱝ? ᱡᱚᱛᱚ ᱦᱚᱲ ᱡᱚᱦᱟᱨ ᱯᱮ ᱞᱚᱜᱚᱱ᱾ ᱛᱚ ᱵᱚᱭᱦᱟ ᱠᱚ, ᱟᱪᱟᱱᱚᱠ ᱡᱚᱴᱟᱣ ᱠᱚ, ᱦᱮᱸ, ᱦᱮᱸ, ᱟᱪᱟᱱᱚᱠ ᱡᱚᱴᱟᱣ ᱠᱚᱠᱚ ᱦᱮᱡ ᱞᱮᱱᱟ ᱠᱚ᱾ ᱛᱚ ᱨᱩᱣᱟᱹᱲ ᱠᱟᱱ ᱛᱟᱦᱮᱸᱫ ᱠᱚ, ᱦᱚᱨ ᱨᱮ ᱧᱟᱯᱟᱢ ᱦᱩᱭᱱᱟ᱾ ᱤᱧ ᱦᱚᱸ ᱵᱟᱹᱧ ᱵᱟᱲᱟᱭ ᱞᱮᱫᱟ ᱡᱮ ᱩᱱᱠᱩ ᱚᱱᱛᱮ ᱠᱷᱚᱱ ᱠᱚ ᱦᱤᱡᱩᱜ ᱠᱟᱱᱟ ᱢᱮᱱᱛᱮ, ᱦᱩᱯᱠᱟᱹ ᱞᱮ ᱧᱟᱯᱟᱢ ᱮᱱᱟ᱾ ᱛᱚ ᱵᱚᱭᱦᱟ ᱠᱚ, ᱥᱮᱴᱮᱨ ᱦᱩᱭᱱᱟ ᱫᱮᱵᱚᱠᱩᱱᱰᱚ ᱨᱮᱭᱟᱜ ᱟᱨ ᱢᱤᱫᱴᱟᱝ ᱵᱨᱤᱡᱽ ᱛᱮ᱾ ᱱᱚᱣᱟ ᱵᱨᱤᱡᱽ ᱠᱨᱚᱥ ᱞᱮᱱᱠᱷᱟᱱ ᱜᱮ ᱱᱟᱦᱟᱜ ᱫᱮᱵᱚᱠᱩᱱᱰᱚ ᱯᱩᱨᱟᱹ ᱥᱮᱴᱮᱨ ᱩᱛᱟᱹᱨᱮᱜᱼᱟ ᱵᱚ᱾ ᱟᱨ ᱱᱚᱰᱮ ᱠᱷᱚᱱ ᱦᱚᱸ ᱱᱟᱦᱟᱜ ᱠᱟᱹᱴᱤᱡ ᱠᱟᱹᱴᱤᱡ ᱧᱮᱞ ᱫᱚ ᱧᱮᱞᱚᱜ ᱠᱟᱱᱟ ᱫᱮᱵᱚᱠᱩᱱᱰᱚ ᱦᱟᱱᱛᱮ ᱨᱮ᱾ ᱛᱚ ᱠᱮᱢᱮᱨᱟ ᱨᱮ ᱩᱱᱟᱹᱜ ᱪᱚᱨᱚᱠ ᱵᱟᱭ ᱠᱚᱭᱮᱫ ᱫᱟᱲᱮᱭᱟᱜ ᱠᱟᱱᱟ᱾ ᱱᱚᱣᱟ ᱦᱩᱭᱩᱜ ᱠᱟᱱᱟ ᱚᱱᱟ ᱵᱨᱤᱡᱽ᱾ ᱟᱨ ᱦᱟᱱᱮ ᱦᱟᱸᱰᱮ ᱡᱟᱦᱟᱸ ᱯᱮ ᱧᱮᱞᱟᱢᱮᱫ ᱛᱟᱵᱚᱱᱟ, ᱚᱱᱟ ᱫᱚ ᱦᱩᱭᱩᱜ ᱠᱟᱱᱟ ᱢᱚᱱᱫᱤᱨ, ᱢᱟ ᱚᱢᱵᱤᱠᱟ ᱯᱤᱴᱷᱚ ᱠᱟᱱᱟ᱾ ᱛᱚ ᱪᱚᱞᱚ ᱥᱮᱱ ᱥᱩᱨ ᱧᱚᱜ ᱠᱟᱛᱮᱧ ᱫᱮᱠᱷᱟᱣ ᱟᱯᱮ ᱠᱟᱱ ᱛᱟᱵᱚᱱᱟ ᱥᱩᱨ ᱧᱚᱜ ᱠᱷᱚᱱ᱾ ᱱᱚᱜᱼᱚ ᱱᱚᱝᱠᱟ ᱦᱚᱲ ᱠᱚᱠᱚ ᱪᱟᱞᱟᱜ ᱠᱟᱱ ᱜᱮᱭᱟ ᱠᱚ ᱫᱚᱢᱮᱞ ᱜᱮ᱾ ᱛᱚ ᱵᱚᱭᱦᱟ ᱠᱚ, ᱥᱮᱴᱮᱨ ᱦᱩᱭᱱᱟ᱾ ᱟᱨ ᱱᱚᱣᱟ ᱛᱮᱯᱮ ᱪᱟᱞᱟᱜᱼᱟ ᱢᱮᱱᱠᱷᱟᱱ ᱫᱚ ᱢᱚᱱᱫᱤᱨ ᱥᱮᱫ ᱯᱮ ᱪᱟᱞᱟᱜᱼᱟ ᱯᱮ, ᱱᱚᱣᱟ ᱥᱴᱮᱯ ᱠᱟᱱᱟ, ᱟᱨ ᱢᱚᱱᱫᱤᱨ ᱪᱟᱞᱟᱜ ᱞᱟᱹᱜᱤᱫ ᱥᱴᱮᱯ᱾ ᱟᱨ ᱟᱵᱚ ᱱᱟᱦᱟᱜ ᱵᱚ ᱪᱟᱞᱟᱜ ᱠᱟᱱᱟ ᱵᱚ ᱠᱩᱸᱰᱟᱹ ᱥᱮᱱ, ᱡᱟᱦᱟᱸ ᱥᱮᱱ ᱨᱮ ᱫᱟᱜ ᱧᱩᱨᱩᱜ ᱠᱟᱱᱟ ᱯᱩᱨᱟᱹ᱾ ᱟᱨ ᱦᱚᱲ ᱯᱮ ᱧᱮᱞ ᱫᱟᱲᱮᱭᱟᱠᱚ ᱠᱟᱱ ᱛᱟᱵᱚᱱᱟ ᱯᱩᱨᱟᱹ᱾ ᱠᱚ ᱧᱮᱞ ᱫᱟᱲᱮᱭᱟᱜ ᱠᱟᱱ ᱛᱟᱵᱚᱱᱟ ᱯᱮ᱾ ᱟᱨ ᱵᱚᱦᱩᱛ ᱥᱟᱨᱟ ᱦᱚᱲ ᱠᱚ ᱦᱮᱡ ᱟᱠᱟᱱᱟ, ᱯᱷᱳᱴᱳ ᱠᱚ ᱵᱷᱤᱰᱤᱭᱳ ᱠᱚᱠᱚ ᱩᱴᱷᱟᱹᱣᱮᱫᱼᱟ ᱠᱚ, ᱵᱮᱱᱟᱣᱮᱫᱼᱟ ᱠᱚ, ᱟᱨ ᱯᱮ ᱧᱮᱞ ᱫᱟᱲᱮᱭᱟᱜ ᱠᱟᱱ ᱛᱟᱵᱚᱱᱟ ᱛᱤᱱᱟᱹᱜ ᱪᱚᱨᱚᱠ ᱧᱮᱞᱚᱜ ᱠᱟᱱᱟ᱾ ᱱᱚᱱᱛᱮ ᱠᱷᱚᱱ ᱯᱮ ᱧᱮᱞᱟᱢᱮᱫ ᱛᱟᱵᱚᱱᱟ ᱟᱨ ᱯᱩᱨᱟᱹ ᱠᱚ ᱯᱮᱨᱮᱡ ᱟᱠᱟᱜᱼᱟ᱾ ᱛᱚ ᱟᱨᱦᱚᱸ ᱦᱚᱲ ᱠᱚ ᱦᱤᱡᱩᱜ ᱠᱟᱱ ᱜᱮᱭᱟ, ᱱᱚᱣᱟ ᱡᱟᱭᱜᱟ ᱱᱟᱦᱟᱜ ᱯᱩᱨᱟᱹ ᱯᱷᱩᱞ ᱩᱛᱟᱹᱨᱚᱜᱼᱟ᱾ ᱛᱚ ᱛᱤᱱᱟᱹᱜ ᱜᱟᱱ ᱪᱮᱛᱟᱱ ᱥᱮᱱ ᱠᱚ ᱪᱟᱞᱟᱣ ᱠᱟᱱᱟ ᱠᱚ, ᱛᱚ ᱟᱵᱚ ᱪᱟᱞᱟᱜ ᱠᱟᱱᱟ ᱥᱮ ᱵᱟᱝᱟ ᱪᱮᱛᱟᱱ ᱥᱮᱱ ᱦᱟᱸᱜ ᱤᱧ ᱞᱟᱹᱭ ᱟᱯᱮ ᱛᱟᱵᱚᱱᱟ ᱟᱨ ᱠᱤᱪᱷᱩ ᱥᱚᱢᱚᱭ ᱯᱚᱨᱮ᱾ ᱟᱨ ᱛᱚ ᱵᱚᱭᱦᱟ ᱠᱚ, ᱱᱤᱛᱚᱜ ᱵᱚ ᱦᱮᱡ ᱮᱱᱟ ᱞᱟᱛᱟᱨ ᱥᱮᱱ, ᱯᱮ ᱧᱮᱞ ᱫᱟᱲᱮᱭᱟᱜ ᱠᱟᱱ ᱛᱟᱵᱚᱱᱟ ᱫᱟᱜ ᱥᱮᱱ᱾ ᱟᱨ ᱱᱚᱱᱛᱮ ᱨᱮᱦᱚᱸ ᱟᱹᱰᱤᱜᱟᱱ ᱦᱚᱲ ᱠᱚ ᱢᱮᱱᱟᱜ ᱟᱠᱟᱫ ᱠᱚᱣᱟ, ᱯᱮ ᱧᱮᱞ ᱫᱟᱲᱮᱭᱟᱠᱚ ᱠᱟᱱ ᱛᱟᱵᱚᱱᱟ᱾ ᱯᱩᱨᱟᱹ ᱨᱮᱰ ᱠᱟᱞᱟᱨ ᱛᱮᱠᱚ ᱤᱭᱟᱹ ᱠᱟᱜᱼᱟ, ᱵᱮᱨᱤᱠᱮᱰ ᱠᱚ ᱵᱮᱱᱟᱣ ᱠᱟᱜᱼᱟ᱾ ᱟᱨ ᱱᱚᱣᱟ ᱪᱮᱛᱟᱱ ᱦᱟᱱᱛᱮ ᱵᱟᱯᱮ ᱯᱟᱨᱚᱢ ᱦᱚᱪᱚᱣᱟᱜ ᱠᱟᱱᱟ ᱵᱟᱝ? ᱦᱟᱱᱛᱮ ᱨᱮ ᱵᱟᱯᱮ ᱯᱟᱨᱚᱢ ᱦᱚᱪᱚᱣᱟᱜ ᱠᱟᱱᱟ? ᱡᱟᱦᱟᱸ ᱱᱚᱱᱛᱮ ᱨᱮᱜᱮ? ᱛᱚ ᱵᱚᱭᱦᱟ ᱠᱚ, ᱠᱚᱢᱤᱴᱤ ᱨᱤᱱᱤᱡ ᱢᱤᱫᱴᱟᱝ ᱠᱟᱹᱢᱤᱭᱟᱹ ᱟᱭᱳ ᱦᱚᱲ ᱢᱮᱱᱟᱭᱟ, ᱛᱚ ᱱᱚᱰᱮ ᱞᱟᱹᱭ ᱵᱟᱲᱟ ᱟᱠᱚ ᱠᱟᱱᱟ ᱡᱮ ᱱᱚᱱᱛᱮ ᱟᱞᱚᱯᱮ ᱯᱟᱨᱚᱢᱚᱜᱼᱟ, ᱡᱟᱦᱟᱸ ᱫᱟᱬᱟᱱ ᱥᱟᱱᱟᱭᱮᱫ ᱯᱮᱭᱟ ᱱᱚᱣᱟ ᱠᱚᱨᱮ ᱜᱮ ᱫᱟᱬᱟ ᱵᱟᱲᱟ ᱠᱟᱛᱮ ᱨᱩᱣᱟᱹᱲ ᱛᱟᱵᱚᱱ ᱯᱮ᱾ ᱟᱨ ᱱᱚᱣᱟ ᱠᱚᱨᱮ ᱠᱚ ᱟᱹᱨᱩᱵ ᱯᱷᱟᱨᱪᱟ ᱵᱟᱲᱟᱜ ᱠᱟᱱᱟ ᱠᱚ, ᱫᱟᱜ ᱠᱚᱠᱚ ᱡᱚᱴᱮᱫ ᱛᱟᱨᱟ ᱡᱚᱜᱮᱜᱼᱟ ᱠᱚ, ᱫᱮᱵᱚᱠᱩᱸᱰᱚ ᱫᱟᱜ ᱪᱮᱫ ᱞᱮᱠᱟ ᱵᱩᱡᱷᱟᱹᱜ ᱠᱟᱱᱟ ᱪᱮᱫ ᱞᱮᱠᱟ ᱵᱟᱝᱟ᱾ ᱟᱨ ᱯᱮ ᱧᱮᱞ ᱫᱟᱲᱮᱭᱟᱠᱚ ᱠᱟᱱ ᱛᱟᱵᱚᱱᱟ ᱦᱚᱲ ᱯᱩᱨᱟᱹ ᱠᱚ ᱯᱮᱨᱮᱡ ᱩᱛᱟᱹᱨ ᱠᱟᱜᱼᱟ᱾ ᱟᱫᱚ ᱵᱚᱭᱦᱟ ᱠᱚ, ᱞᱟᱛᱟᱨ ᱥᱮᱫ ᱨᱮ ᱫᱟᱬᱟ ᱵᱟᱲᱟ ᱦᱩᱭᱮᱱᱟ ᱟᱨ ᱱᱤᱛᱚᱜ ᱱᱟᱦᱟᱜ ᱞᱤᱧ ᱪᱟᱞᱟᱜ ᱠᱟᱱᱟᱞᱤᱧ ᱪᱮᱛᱟᱱ ᱥᱮᱱ, ᱡᱟᱦᱟᱸ ᱥᱮᱱ ᱨᱮ ᱢᱚᱱᱫᱤᱨ ᱢᱮᱱᱟᱜᱼᱟ ᱚᱱᱛᱮ᱾ ᱯᱩᱨᱟᱹ ᱯᱨᱚᱯᱚᱨ ᱢᱚᱱᱫᱤᱨ ᱢᱟ ᱱᱟᱦᱟᱜ ᱵᱟᱹᱞᱤᱧ ᱥᱮᱴᱮᱨᱚᱜᱼᱟ, ᱛᱚᱛᱷᱟᱯᱤ ᱛᱤᱱᱟᱹᱜ ᱜᱟᱱ ᱱᱟᱦᱟᱜ ᱡᱷᱟᱹᱞ ᱞᱤᱧ ᱥᱮᱴᱮᱨ ᱫᱟᱲᱮᱭᱟᱜ ᱠᱟᱱᱟ᱾ ᱛᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱞᱮᱠᱟ ᱢᱮᱱᱟᱜᱼᱟ ᱪᱮᱛᱟᱱ ᱥᱮᱫ ᱨᱮᱭᱟᱜ ᱵᱷᱤᱡᱩᱣᱟᱞ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱱᱚᱣᱟ ᱠᱚᱨᱮ ᱯᱮ ᱧᱮᱞ ᱫᱟᱲᱮᱭᱟᱠᱚ ᱠᱟᱱ ᱛᱟᱵᱚᱱᱟ, ᱯᱩᱨᱟᱹ ᱟᱭᱳ ᱦᱚᱲ ᱠᱚ, ᱫᱟᱹᱭ ᱦᱚᱲ ᱠᱚ ᱯᱩᱨᱟᱹ ᱠᱚ ᱡᱤᱨᱟᱹᱣ ᱠᱟᱱᱟ ᱠᱚ, ᱞᱟᱸᱜᱟ ᱪᱟᱵᱟ ᱟᱠᱟᱱᱟ ᱠᱚ᱾ ᱦᱚᱸ, ᱦᱚᱸ᱾ ᱟᱨ ᱱᱚᱣᱟ ᱦᱩᱭᱩᱜ ᱠᱟᱱᱟ ᱚᱱᱟ ᱥᱴᱮᱯ ᱡᱟᱦᱟᱸ ᱫᱚ ᱢᱚᱱᱫᱤᱨ ᱥᱮᱫ ᱪᱟᱞᱟᱣ ᱟᱠᱟᱱᱟ᱾ ᱛᱚ ᱟᱵᱚ ᱦᱟᱸᱜ ᱵᱚ ᱪᱟᱞᱟᱜ ᱠᱟᱱᱟ ᱵᱚᱱ ᱱᱤᱛᱚᱜ᱾ ᱛᱚ ᱪᱚᱞᱚ ᱵᱷᱤᱰᱤᱭᱳ ᱠᱚᱱᱴᱤᱱᱤᱭᱩ ᱛᱟᱦᱮᱱ ᱛᱟᱵᱚᱱ ᱯᱮ᱾ ᱚᱱᱛᱮ ᱨᱮᱦᱚᱸ ᱟᱹᱰᱤ ᱥᱚᱠᱛᱚ ᱦᱚᱲ ᱠᱚ ᱪᱟᱞᱟᱣ ᱟᱠᱟᱱᱟ ᱠᱚ, ᱛᱚ ᱩᱱᱠᱩ ᱠᱚᱦᱚᱸ ᱱᱟᱦᱟᱜ ᱤᱧ ᱫᱮᱠᱷᱟᱣ ᱟᱯᱮ ᱛᱟᱵᱚᱱᱟ᱾ ᱛᱤᱱᱟᱹᱜ ᱦᱚᱲ ᱚᱱᱛᱮ ᱨᱮ ᱛᱤᱱ ᱯᱩᱣᱟ ᱜᱮᱫᱟᱨᱤᱝ ᱠᱟᱱᱟ, ᱟᱨ ᱛᱤᱱᱟᱹᱜ ᱜᱟᱱ ᱦᱚᱲ ᱠᱚ ᱯᱩᱨᱟᱹ ᱫᱟᱬᱟ ᱵᱟᱲᱟ ᱵᱷᱟᱜᱟᱣ ᱠᱟᱛᱮ ᱱᱟᱦᱟᱜ ᱠᱚ ᱨᱩᱣᱟᱹᱲ ᱦᱤᱡᱩᱜ ᱠᱟᱱᱟ ᱠᱚ᱾ ᱛᱚ ᱟᱵᱚ ᱢᱟ ᱱᱟᱦᱟᱜ ᱱᱤᱛ ᱵᱚ ᱪᱟᱞᱟᱜ ᱠᱟᱱᱟ ᱵᱚ᱾ ᱵᱚᱭᱦᱟ ᱠᱚ, ᱦᱮᱡ ᱦᱮᱡ ᱛᱩᱞᱩᱡ ᱛᱮ ᱟᱨ ᱢᱤᱫᱴᱮᱱ ᱡᱚᱲᱟᱣ ᱥᱟᱞᱟᱜ ᱧᱟᱯᱟᱢ ᱦᱩᱭᱩᱜ ᱦᱩᱭᱱᱟ᱾ ᱛᱚ ᱛᱟᱲᱟᱢ ᱟᱠᱟᱫ ᱞᱮ ᱯᱮ ᱦᱚᱲ, ᱟᱨ ᱵᱟᱨ ᱦᱚᱲ ᱫᱚᱠᱤᱱ ᱢᱟᱲᱟᱝ ᱠᱟᱱᱟ, ᱩᱱᱠᱤᱱ ᱵᱟᱵᱚ ᱫᱮᱠᱷᱟᱣ ᱠᱤᱱᱟ ᱥᱮ᱾ ᱦᱳᱭ, ᱩᱱᱠᱤᱱ ᱫᱚ ᱵᱟᱵᱚ ᱫᱮᱠᱷᱟᱣ ᱫᱚ ᱵᱟᱝ᱾ ᱛᱚ ᱱᱚᱣᱟ ᱦᱩᱭᱩᱜ ᱠᱟᱱᱟ ᱪᱚᱯᱚᱞ ᱥᱴᱮᱱᱰ᱾ ᱪᱚᱯᱚᱞ ᱥᱴᱮᱱᱰ ᱢᱟᱱᱮ ᱪᱮᱫ? ᱱᱚᱱᱛᱮ ᱨᱮ ᱪᱚᱯᱚᱞ ᱠᱚ ᱛᱩᱫ ᱦᱚᱴᱚ ᱠᱟᱜ ᱠᱟᱱᱟ, ᱤᱱᱟᱹ ᱯᱚᱨᱮ ᱠᱚ ᱪᱟᱞᱟᱜ ᱠᱟᱱᱟ ᱢᱚᱱᱫᱤᱨ ᱥᱮᱱ᱾ ᱢᱟᱲᱟᱝ ᱥᱮᱫ ᱨᱮ ᱯᱩᱨᱟᱹ ᱵᱮᱱᱟᱨ ᱠᱚ ᱢᱟᱨᱟᱣ ᱠᱟᱜᱼᱟ ᱡᱮ ᱚᱱᱛᱮ ᱪᱚᱯᱚᱞ ᱟᱞᱚᱯᱮ ᱤᱫᱤᱭᱟ ᱢᱮᱱᱛᱮ᱾ ᱟᱨ ᱚᱱᱛᱮ ᱨᱮ ᱠᱮᱢᱮᱨᱟ ᱦᱚᱸ ᱚᱱᱛᱮ ᱫᱚ ᱮᱞᱟᱣ ᱵᱟᱝᱟ ᱵᱤᱫᱮᱥ ᱥᱮᱫ ᱫᱚ, ᱢᱚᱱᱫᱤᱨ ᱥᱮᱫ ᱫᱚ᱾ ᱛᱚ ᱟᱵᱚ ᱫᱚ ᱱᱟᱦᱟᱜ ᱯᱨᱚᱯᱚᱨ ᱢᱚᱱᱫᱤᱨ ᱥᱮᱫ ᱫᱚ ᱱᱟᱦᱟᱜ ᱵᱟᱵᱚ ᱪᱟᱞᱟᱜᱼᱟ᱾ ᱛᱚ ᱟᱛᱨᱟ ᱱᱟᱦᱟᱜ ᱠᱤᱪᱷᱩ ᱟᱬᱜᱚ ᱡᱚᱜᱚᱜ ᱠᱟᱱᱟ᱾ ᱛᱚ ᱚᱱᱛᱮ ᱠᱷᱚᱱ ᱤᱧ ᱫᱮᱠᱷᱟᱣ ᱟᱯᱮ ᱠᱟᱱ ᱛᱟᱵᱚᱱᱟ ᱠᱟᱹᱴᱤᱡ, ᱢᱚᱱᱫᱤᱨ ᱠᱟᱹᱴᱤᱡ ᱧᱮᱞ ᱡᱚᱜ ᱛᱟᱵᱚᱱ ᱯᱮ᱾ ᱤᱱᱟᱹ ᱯᱚᱨᱮ ᱱᱟᱦᱟᱜ ᱵᱚ ᱩᱰᱩᱠᱚᱜᱼᱟ ᱵᱚᱱ ᱱᱟᱦᱟᱜ᱾ ᱦᱚᱲ ᱠᱚ ᱱᱚᱜᱼᱚᱭ ᱯᱩᱨᱟᱹ ᱫᱩᱨᱩᱢ ᱫᱩᱨᱩᱢ ᱠᱚ ᱪᱟᱞᱟᱜ ᱠᱟᱱᱟ ᱠᱚ᱾ ᱱᱚᱣᱟ ᱦᱩᱭᱩᱜ ᱠᱟᱱᱟ ᱢᱟ ᱚᱢᱵᱤᱠᱟ ᱯᱤᱴᱷᱚ ᱫᱮᱵᱽᱠᱩᱱᱰ᱾ ᱟᱨ ᱦᱚᱲ ᱠᱚ ᱵᱚᱸᱜᱟ ᱵᱩᱨᱩ ᱵᱟᱠᱷᱨᱟ ᱠᱚ ᱦᱮᱡ ᱟᱠᱟᱱᱟ, ᱚᱠᱚᱭ ᱠᱚ ᱫᱟᱬᱟᱱ ᱵᱟᱠᱷᱨᱟ ᱠᱚ ᱦᱮᱡ ᱟᱠᱟᱱᱟ ᱠᱚ᱾ ᱱᱚᱰᱮ ᱢᱟᱨᱟᱝ ᱢᱟᱨᱟᱝ ᱤᱭᱟᱹ ᱛᱮᱠᱚ ᱵᱳᱨᱰ ᱠᱚ ᱢᱟᱨᱟᱣ ᱟᱠᱟᱫᱼᱟ᱾ ᱱᱚᱣᱟ ᱦᱩᱭᱩᱜ ᱠᱟᱱᱟ ᱵᱳᱨᱰ᱾ ᱟᱨ ᱩᱱᱠᱩ ᱡᱚᱴᱟᱣ ᱠᱚᱧ ᱧᱮᱞ ᱠᱮᱫ ᱠᱚᱣᱟ, ᱦᱤᱡᱩᱜ ᱠᱟᱱᱟ ᱠᱚ, ᱴᱷᱤᱠ ᱜᱮᱭᱟ᱾ ᱦᱚᱲ ᱠᱚᱯᱮ ᱧᱮᱞ ᱫᱟᱲᱮᱭᱟᱠᱚ ᱠᱷᱟᱱ ᱫᱚ ᱚᱱᱟ ᱯᱩᱨᱟᱹ ᱠᱚ ᱯᱮᱨᱮᱡ ᱟᱠᱟᱱᱟ᱾ ᱛᱚ ᱟᱵᱚ ᱫᱚ ᱦᱟᱸᱜ ᱱᱚᱰᱮ ᱫᱷᱟᱹᱨᱤᱡ ᱜᱮ, ᱦᱟᱱᱛᱮ ᱫᱚ ᱵᱟᱵᱚ ᱪᱟᱞᱟᱜᱼᱟ᱾ ᱪᱮᱫᱟᱜ ᱥᱮ ᱦᱟᱱᱛᱮ ᱪᱟᱞᱟᱣ ᱞᱟᱹᱜᱤᱫ ᱮᱞᱟᱣ ᱵᱟᱹᱪᱩᱜ ᱟᱹᱱᱤᱡ᱾ ᱠᱮᱢᱮᱨᱟ ᱠᱚᱵᱚ ᱥᱟᱵ ᱟᱠᱟᱫᱼᱟ ᱟᱵᱚ, ᱚᱱᱟ ᱠᱚ ᱵᱟᱠᱚ ᱤᱫᱤ ᱦᱚᱪᱚᱣᱟᱜᱼᱟ᱾ ᱜᱟᱭᱤᱰᱞᱟᱭᱤᱱ ᱟᱠᱚᱣᱟᱜ ᱢᱤᱫᱴᱮᱱ ᱢᱮᱱᱟᱜᱼᱟ, ᱡᱟᱦᱟᱸ ᱚᱱᱟ ᱟᱵᱚ ᱯᱷᱚᱞᱳ ᱛᱟᱠᱚᱣᱟ ᱵᱚ᱾ ᱛᱚ ᱵᱚᱭᱦᱟ ᱠᱚ, ᱱᱤᱛᱚᱜ ᱦᱮᱡ ᱦᱩᱭᱱᱟ ᱞᱟᱛᱟᱨ ᱥᱮᱱ, ᱟᱨ ᱚᱱᱟ ᱵᱨᱤᱡᱽ ᱡᱟᱦᱟᱸ ᱯᱮ ᱧᱮᱞᱮᱫ ᱛᱟᱦᱮᱸ, ᱚᱱᱟ ᱫᱚ ᱦᱟᱸᱰᱮ ᱦᱟᱸᱰᱮ ᱢᱮᱱᱟᱜᱼᱟ᱾ ᱟᱨ ᱠᱩᱸᱰᱟᱹ ᱛᱟᱭ ᱛᱟᱦᱮᱸᱭᱮᱱᱟ ᱪᱮᱛᱟᱱ ᱨᱮ, ᱟᱹᱞᱤᱧ ᱱᱚᱣᱟ ᱛᱟᱞᱟ ᱨᱮ ᱢᱮᱱᱟᱜ ᱞᱤᱧᱟ᱾ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱣᱟ ᱜᱟᱰᱟ ᱛᱤᱱᱟᱹᱜ ᱱᱟᱯᱟᱭ ᱧᱮᱞᱚᱜ ᱠᱟᱱᱟ, ᱫᱟᱜ ᱠᱚ ᱱᱚᱝᱠᱟ ᱛᱮ ᱞᱤᱸᱜᱤᱜ ᱠᱟᱱᱟ, ᱦᱚᱲ ᱠᱚ ᱚᱱᱟ ᱠᱚᱨᱮ ᱠᱚ ᱛᱩᱯᱩ ᱵᱟᱲᱟᱜ ᱠᱟᱱ ᱛᱟᱵᱚᱱᱟ ᱠᱚ᱾ ᱟᱨ ᱦᱟᱱᱛᱮ ᱨᱮᱦᱚᱸ ᱜᱚᱴᱟ ᱦᱚᱲ ᱢᱮᱱᱟᱜ ᱟᱠᱟᱫ ᱠᱚᱣᱟ, ᱦᱟᱱᱟ ᱞᱟᱴᱟ ᱠᱚ ᱥᱮᱫ ᱨᱮ, ᱚᱱᱟ ᱫᱟᱜ ᱤᱭᱟᱹ ᱠᱚᱨᱮ ᱠᱚ ᱛᱩᱯᱩ ᱵᱟᱲᱟᱜ ᱠᱟᱱᱟ᱾ ᱟᱨ ᱱᱚᱣᱟ ᱚᱱᱠᱟ ᱛᱮ ᱦᱩᱭᱩᱜ ᱠᱟᱱᱟ ᱨᱳᱰ, ᱦᱚᱲ ᱠᱚ ᱦᱤᱡᱩᱜ ᱥᱮᱱᱚᱜ ᱠᱟᱱ ᱜᱮᱭᱟ ᱠᱚ ᱱᱤᱛ ᱦᱚᱸ ᱟᱹᱰᱤ ᱥᱚᱠᱛᱚ᱾ ᱵᱷᱤᱛᱤᱨ ᱥᱮᱱ ᱠᱷᱚᱱ ᱱᱤᱛᱚᱜ ᱫᱚᱵᱚ ᱦᱮᱡ ᱟᱠᱟᱱᱟ ᱯᱩᱨᱟᱹ ᱵᱟᱦᱨᱮ ᱥᱮᱱ᱾ ᱟᱨ ᱱᱤᱛᱚᱜ ᱱᱟᱦᱟᱜ ᱵᱚ ᱪᱟᱞᱟᱜ ᱠᱟᱱᱟ ᱵᱚ ᱡᱟᱦᱟᱸ ᱥᱮᱫ ᱨᱮ ᱢᱮᱞᱟ ᱦᱩᱭᱩᱜ ᱠᱟᱱᱟ ᱚᱱᱛᱮ᱾ ᱟᱨ ᱟᱹᱰᱤ ᱥᱚᱠᱛᱚ ᱱᱟᱦᱟᱜ ᱚᱱᱛᱮ ᱨᱮᱫᱚ ᱠᱚ ᱦᱚᱲ ᱠᱚᱜᱼᱟ, ᱪᱮᱫᱟᱜ ᱥᱮ ᱱᱤᱛᱚᱜ ᱴᱟᱭᱤᱢ ᱦᱩᱭᱱᱟ 2ᱴᱟ, ᱟᱨ ᱱᱤᱛᱚᱜ ᱫᱚ ᱦᱟᱸᱜ ᱠᱩᱰᱩᱠ ᱦᱤᱡᱩᱜ ᱠᱟᱱᱟ ᱠᱚ ᱵᱷᱤᱛᱤᱨ ᱥᱮᱱ ᱠᱷᱚᱱ ᱦᱚᱸ᱾ ᱛᱚ ᱪᱚᱞᱚ ᱵᱚ ᱚᱱᱛᱮ ᱵᱚ ᱥᱮᱴᱮᱨ ᱞᱮᱱ ᱜᱮ᱾ ᱛᱚ ᱯᱷᱟᱭᱱᱟᱞ ᱞᱮᱠᱟ ᱛᱮᱠᱚ ᱥᱮᱴᱮᱨ ᱦᱩᱭᱱᱟ ᱚᱠᱟ ᱥᱮᱫ ᱨᱮ ᱢᱮᱞᱟ ᱦᱩᱭᱩᱜ ᱠᱟᱱᱟ ᱚᱱᱛᱮ ᱨᱮ, ᱟᱨ ᱯᱮ ᱧᱮᱞ ᱫᱟᱲᱮᱭᱟᱜ ᱠᱟᱱᱟ ᱱᱚᱣᱟ ᱠᱚᱨᱮ ᱯᱩᱨᱟᱹ ᱥᱴᱚᱞ ᱠᱚ ᱵᱟᱹᱭᱥᱟᱹᱣ ᱠᱟᱜᱼᱟ᱾ ᱟᱨ ᱱᱚᱱᱛᱮ ᱨᱮᱫᱚ ᱡᱟᱛᱨᱟ ᱦᱩᱭᱩᱜ ᱠᱟᱱᱟ, ᱛᱤᱞᱠᱟᱹ ᱵᱟᱵᱟ ᱚᱯᱮᱨᱟ ᱦᱟᱸᱜ ᱡᱟᱛᱨᱟᱭ ᱛᱟᱵᱚᱱᱟ᱾ ᱟᱨ ᱥᱯᱮᱥᱟᱞ ᱟᱴᱨᱟᱠᱥᱚᱱ ᱫᱚ ᱦᱟᱸᱜ ᱳᱰᱤᱭᱟ ᱡᱚᱜᱚᱛ ᱨᱤᱱᱤᱡ ᱠᱚᱢᱮᱰᱤ ᱠᱤᱝ ᱯᱚᱯᱩ ᱯᱚᱢᱯᱚᱢ ᱮ ᱦᱤᱡᱩᱜ ᱠᱟᱱᱟ, ᱥᱟᱶᱛᱮ ᱥᱟᱱᱛᱟᱲ ᱥᱤᱝᱜᱟᱨ ᱮ ᱦᱤᱡᱩᱜ ᱠᱟᱱᱟ ᱯᱚᱨᱟᱭᱱᱤ, ᱟᱨ ᱞᱟᱲᱠᱟ ᱠᱷᱚᱱᱮ ᱦᱤᱡᱩᱜ ᱠᱟᱱᱟ ᱯᱷᱩᱨᱛᱤ ᱥᱴᱟᱨ᱾ ᱟᱨ ᱱᱚᱛᱮ ᱨᱮ ᱡᱚᱴᱟᱣ ᱠᱚ ᱢᱮᱱᱟᱜ ᱟᱠᱟᱫ ᱠᱚᱣᱟ, ᱱᱩᱠᱩ ᱥᱟᱞᱟᱜ ᱧᱟᱯᱟᱢ ᱵᱟᱲᱟ ᱧᱚᱜ ᱦᱩᱭᱱᱟ, ᱧᱮᱞ ᱫᱟᱲᱮᱭᱟᱜ ᱠᱚᱣᱟ ᱯᱮ᱾ ᱦᱮᱸ᱾ ᱱᱩᱠᱩ ᱦᱚᱸᱠᱚ ᱦᱮᱡ ᱟᱠᱟᱱᱟ ᱠᱚ ᱫᱟᱬᱟ ᱵᱟᱲᱟ᱾ ᱱᱚᱛᱮ ᱨᱮ ᱢᱚᱡᱟ ᱢᱮᱱᱟᱭᱟ, ᱢᱚᱡᱟ ᱚᱸᱰᱮ ᱥᱚᱢᱵᱚᱞᱮ ᱦᱟᱹᱴᱤᱧᱮᱭᱟ᱾ ᱟᱹᱠᱷᱨᱤᱧᱮᱜᱼᱟ ᱯᱮ, ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱨᱮ ᱫᱟᱫᱟᱭ ᱟᱹᱠᱷᱨᱤᱧᱮᱜᱼᱟ᱾ ᱫᱟᱫᱟ, ᱚᱠᱟ ᱠᱷᱚᱱ ᱵᱤᱱ ᱦᱮᱡ ᱟᱠᱟᱱ ᱛᱟᱵᱚᱱᱟ? ᱚᱠᱟ ᱠᱷᱚᱱ ᱵᱤᱱ ᱦᱮᱡ ᱟᱠᱟᱱ ᱛᱟᱵᱚᱱᱟ? ᱟᱵᱚ ᱫᱚ ᱱᱚᱰᱮ ᱟᱵᱚ ᱢᱩᱞᱰᱤ ᱠᱟᱲᱤᱭᱟᱰᱤ ᱠᱷᱚᱱ᱾ ᱢᱩᱞᱰᱤ ᱠᱟᱲᱤᱭᱟᱰᱤ᱾ ᱦᱮᱸ᱾ ᱪᱮᱫ ᱞᱮᱠᱟ ᱢᱤᱫᱴᱟᱝ ᱛᱤᱨᱭᱳ ᱫᱟᱢ ᱪᱮᱫ ᱞᱮᱠᱟ? 200 ᱠᱟᱛᱮ᱾ ᱦᱮᱸ? 200 ᱠᱟᱛᱮ᱾ ᱟᱨ ᱡᱚᱲᱟ 200 ᱠᱟᱛᱮ? 200 ᱠᱟᱛᱮ᱾ ᱱᱚᱜᱼᱚ ᱱᱚᱝᱠᱟ ᱯᱮ ᱧᱮᱞ ᱫᱟᱲᱮᱭᱟᱜᱼᱟ᱾ ᱢᱟ ᱢᱤᱫᱴᱟᱝ ᱚᱨᱚᱝ ᱧᱚᱜ ᱵᱤᱱ, ᱪᱮᱫ ᱞᱮᱠᱟ ᱥᱟᱰᱮ ᱠᱟᱱᱟ? ᱦᱮᱸ, ᱦᱮᱸ, ᱴᱷᱤᱠ ᱜᱮᱭᱟ᱾ ᱛᱚ ᱵᱚᱭᱦᱟ ᱠᱚᱯᱮ ᱧᱮᱞ ᱠᱮᱫ ᱛᱟᱵᱚᱱᱟ, ᱱᱚᱜᱼᱚ ᱱᱚᱝᱠᱟ ᱛᱤᱨᱭᱳ ᱟᱹᱠᱷᱨᱤᱧᱟ ᱡᱚᱲᱟ 200 ᱴᱟᱠᱟ ᱠᱟᱛᱮ᱾ ᱟᱨ ᱱᱤᱡᱮ ᱚᱨᱚᱝ ᱠᱮᱫ ᱥᱟᱰᱮᱭᱮᱱᱟ, ᱟᱹᱰᱤ ᱪᱚᱨᱚᱠ ᱜᱮ ᱥᱟᱰᱮᱭᱮᱱᱟ, ᱟᱹᱰᱤ ᱱᱟᱯᱟᱭ ᱜᱮ ᱥᱟᱰᱮᱭᱮᱱᱟ᱾